ᱰᱤᱥᱤ ᱥᱟᱦᱮᱵᱽ ᱟᱨ ᱪᱷᱟᱛᱨᱚ ᱱᱟᱭᱚᱠ ᱠᱚ ᱟᱨ ᱯᱟᱹᱠᱩᱲ ᱨᱮᱱ ᱜᱟᱛᱮ ᱠᱚᱲᱟ ᱠᱚ ᱦᱮᱡ ᱠᱟᱱ, ᱟᱨ ᱱᱚᱰᱮ ᱢᱟᱹᱡᱷᱤ ᱠᱚ, ᱵᱟᱵᱟ ᱠᱚ, ᱠᱚᱞᱮᱡᱽ ᱨᱮᱱ ᱯᱟᱹᱴᱷᱩᱣᱟᱹ ᱠᱚᱲᱟ ᱠᱩᱲᱤ ᱠᱚ, ᱯᱚᱛᱨᱚᱠᱟᱨ ᱵᱚᱱᱫᱷᱩ ᱠᱚ ᱟᱨ ᱜᱟᱛᱮ ᱠᱚᱲᱟ ᱠᱚ, ᱤᱧ ᱥᱮᱫ ᱠᱷᱚᱱ ᱡᱚᱛᱚ ᱦᱚᱲ ᱟᱯᱮ ᱤᱧᱟᱹᱜ ᱦᱩᱞᱜᱟᱹᱨᱭᱟᱹ ᱡᱚᱦᱟᱨ ᱤᱧ ᱮᱢᱟ ᱯᱮ ᱠᱟᱱᱟ᱾ ᱛᱮᱦᱮᱧ ᱢᱮᱱᱠᱷᱟᱱ ᱫᱚ ᱟᱹᱰᱤ ᱠᱚᱢ ᱥᱚᱢᱚᱭ ᱨᱮ ᱟᱢ ᱜᱟᱞᱢᱟᱨᱟᱣ ᱛᱟᱵᱚᱱ ᱢᱮ, ᱟᱹᱰᱤ ᱡᱟᱹᱥᱛᱤ ᱥᱚᱢᱚᱭ ᱵᱟᱹᱧ ᱦᱟᱛᱟᱣᱟ᱾ ᱠᱩᱪᱷᱮᱠ ᱦᱚᱲ ᱱᱚᱣᱟ ᱥᱚᱨᱠᱟᱨ ᱨᱮ ᱠᱚ ᱢᱮᱱᱫᱟ, "ᱦᱮᱢᱚᱱᱛ ᱦᱮ ᱛᱚ ᱦᱤᱢᱢᱚᱛ ᱦᱮ, ᱦᱮᱢᱚᱱᱛ ᱦᱮ ᱛᱚ ᱦᱤᱢᱢᱚᱛ ᱦᱮ᱾" ᱚᱠᱚᱭ ᱠᱚ? ᱯᱤᱱᱴᱩ ᱛᱟᱠᱚ᱾ ᱚᱠᱚᱭ ᱠᱚ? ᱵᱤᱦᱟᱨᱤ ᱨᱮ᱾ ᱚᱠᱚᱭ ᱠᱚ? ᱩᱱᱤ ᱢᱤᱥᱨᱟ, ᱯᱚᱝᱠᱚᱡᱽ ᱢᱤᱥᱨᱟ᱾ ᱟᱨ ᱵᱤᱦᱟᱨ ᱨᱮ ᱢᱮᱱᱟᱜ ᱠᱚ ᱦᱚᱲ, ᱩᱱᱠᱩ ᱠᱚ ᱢᱮᱱᱫᱟ, "ᱦᱮᱢᱚᱱᱛ ᱦᱮ ᱛᱚ ᱦᱤᱢᱢᱚᱛ ᱦᱮ᱾" ᱟᱨ ᱵᱟᱠᱤ ᱡᱷᱟᱲᱠᱷᱚᱸᱰᱤ ᱠᱚ ᱥᱤᱨᱯ ᱫᱤᱠᱠᱚᱛ ᱦᱤ ᱫᱤᱠᱠᱚᱛ ᱦᱮ᱾ ᱛᱮᱦᱮᱧ ᱟᱵᱚ ᱱᱚᱰᱮ ᱡᱚᱱᱡᱟᱛᱤ ᱵᱤᱠᱟᱥ ᱞᱟᱹᱜᱤᱫ ᱠᱮᱱᱫᱨᱚ ᱥᱚᱨᱠᱟᱨ ᱫᱚ ᱡᱷᱟᱲᱠᱷᱚᱸᱰ ᱥᱚᱨᱠᱟᱨ 135 ᱠᱨᱳᱲ ᱴᱟᱠᱟ ᱵᱤᱛᱛᱤᱭᱚ ᱵᱚᱨᱥ 21-22 ᱨᱮ ᱮᱢᱟᱣᱟᱫᱮᱭᱟ᱾ ᱱᱚᱣᱟ ᱫᱚ ᱠᱤᱨᱩ ᱦᱮᱢᱵᱨᱚᱢ ᱫᱚ ᱵᱟᱭ ᱢᱮᱱᱫᱟ, ᱱᱚᱣᱟ ᱫᱚ ᱥᱚᱨᱠᱟᱨᱤ ᱟᱸᱠᱲᱟᱭ ᱢᱮᱱᱫᱟ᱾ ᱞᱮᱠᱤᱱ ᱡᱷᱟᱲᱠᱷᱚᱸᱰ ᱥᱚᱨᱠᱟᱨ ᱢᱟᱛᱨᱚ ᱥᱤᱨᱯ 13 ᱠᱨᱳᱲ ᱮ ᱠᱷᱚᱨᱪᱟ ᱫᱟᱲᱮᱭᱟᱫᱟ, ᱵᱟᱠᱤ ᱯᱚᱭᱥᱟ ᱫᱚ ᱣᱟᱯᱟᱥ᱾ ᱟᱫᱚ ᱪᱮᱫ ᱟᱵᱚᱣᱟᱜ ᱵᱤᱠᱟᱥ ᱪᱮᱫ ᱞᱮᱠᱟᱛᱮ ᱦᱩᱭᱩᱜᱼᱟ? ᱟᱵᱚ ᱞᱟᱹᱜᱤᱫ ᱯᱚᱭᱥᱟ ᱦᱤᱡᱩᱜ ᱠᱟᱱ, ᱚᱱᱟ ᱦᱚᱸ ᱣᱟᱯᱟᱥᱚᱜ ᱠᱟᱱᱟ, ᱛᱚ ᱵᱤᱠᱟᱥ ᱫᱚ ᱪᱤᱠᱟᱛᱮ ᱥᱚᱢᱵᱷᱚᱵ ᱢᱮᱱᱟᱜᱼᱟ? ᱛᱮᱦᱮᱧ ᱟᱵᱚ ᱱᱚᱣᱟ ᱥᱟᱱᱛᱟᱲ ᱯᱟᱨᱜᱟᱱᱟ ᱨᱮ, ᱪᱟᱦᱮ ᱯᱩᱨᱟᱹ ᱡᱷᱟᱲᱠᱷᱚᱸᱰ ᱨᱮ, ᱡᱚᱞ ᱡᱚᱝᱜᱚᱞ ᱡᱚᱢᱤᱱ, ᱟᱵᱚᱣᱟᱜ ᱱᱚᱰᱮ ᱦᱟᱥᱟ ᱞᱟᱹᱜᱤᱫ ᱛᱮ ᱮᱠᱮᱱ ᱥᱤᱵᱩ ᱥᱚᱨᱮᱱᱮ ᱜᱟᱞᱢᱟᱨᱟᱜ ᱠᱟᱱ ᱛᱟᱦᱮᱸ ᱠᱟᱱᱟ᱾ ᱥᱤᱵᱩ ᱥᱚᱨᱮᱱᱮ ᱜᱟᱞᱢᱟᱨᱟᱜ ᱠᱟᱱ ᱛᱟᱦᱮᱸ ᱠᱟᱱᱟ᱾ ᱤᱥᱠᱮ ᱵᱟᱫ ᱟᱵᱚᱨᱮᱱ ᱢᱟᱱᱚᱛᱟᱱ ᱞᱚᱵᱤᱱ ᱫᱟ ᱜᱮ ᱜᱟᱞᱢᱟᱨᱟᱜ ᱠᱟᱱᱟ᱾ ᱩᱱᱤ ᱨᱮᱱ ᱠᱚᱲᱟ, ᱩᱱᱤ ᱫᱚ ᱡᱚᱞ ᱡᱚᱝᱜᱚᱞ ᱨᱮᱱᱟᱜ ᱡᱚᱢᱤᱱ ᱨᱮᱱᱟᱜ ᱠᱚᱲᱟ ᱫᱚ ᱵᱟᱭ ᱜᱟᱞᱢᱟᱨᱟᱜ ᱠᱟᱱᱟ᱾ ᱩᱱᱤ ᱫᱚ ᱱᱚᱰᱮᱱᱟᱜ ᱠᱚᱭᱞᱟ ᱪᱤᱠᱟᱛᱮ ᱯᱟᱹᱴᱩᱵᱚᱜᱼᱟ, ᱱᱚᱰᱮᱱᱟᱜ ᱫᱷᱤᱨᱤ ᱪᱤᱠᱟᱛᱮ ᱯᱟᱹᱴᱩᱵᱚᱜᱼᱟ᱾ ᱟᱡ ᱵᱟᱵᱟ ᱜᱩᱨᱩᱡᱤ ᱢᱮᱱᱫᱟ, "ᱡᱚᱞ ᱡᱚᱝᱜᱚᱞ ᱡᱚᱢᱤᱱ ᱦᱟᱢᱟᱨᱟ ᱦᱮ", ᱟᱨ ᱩᱱᱤ ᱨᱮᱱ ᱠᱚᱲᱟ ᱫᱚ ᱱᱚᱰᱮ ᱚᱱᱟ ᱫᱷᱤᱨᱤ ᱯᱟᱹᱴᱩᱵ ᱨᱮ ᱞᱟᱜᱟᱣ ᱠᱟᱱᱟ, ᱠᱚᱭᱞᱟ ᱯᱟᱹᱴᱩᱵ ᱨᱮ ᱞᱟᱜᱟᱣ ᱠᱟᱱᱟ᱾ ᱯᱟᱦᱞᱤ ᱵᱟᱨ ᱥᱟᱱᱛᱟᱲ ᱯᱟᱨᱜᱟᱱᱟ ᱟᱹᱱ ᱨᱮ ᱢᱟᱹᱡᱷᱤ ᱫᱚ ᱢᱟᱹᱡᱷᱤ ᱦᱟᱲᱟᱢ ᱵᱟᱹᱲᱤᱡ ᱠᱟᱛᱮ ᱜᱮ ᱩᱱᱤ ᱨᱮᱱ ᱠᱚᱲᱟ ᱫᱚ ᱢᱟᱹᱡᱷᱤᱭᱟ ᱠᱟᱱᱟ ᱥᱮ ᱵᱟᱝ ᱦᱳ ᱢᱟᱹᱡᱷᱤ ᱵᱟᱵᱟ ᱠᱚ? ᱢᱟᱹᱡᱷᱤ ᱵᱟᱵᱟ ᱵᱟᱹᱲᱤᱡ ᱠᱟᱛᱮ ᱜᱮ ᱩᱱᱤ ᱢᱟᱹᱡᱷᱤ ᱦᱟᱲᱟᱢ ᱫᱚ ᱩᱱᱤ ᱨᱮᱱ ᱠᱚᱲᱟ ᱫᱚᱭ ᱢᱟᱹᱡᱷᱤᱜᱼᱟ᱾ ᱱᱚᱰᱮ ᱫᱚ ᱵᱟᱝ, ᱩᱱᱤ ᱢᱮᱱᱟᱭ ᱜᱮᱭᱟ ᱟᱨ ᱱᱩᱭ ᱠᱚᱲᱟᱭ ᱢᱟᱹᱡᱷᱤᱭᱮᱱᱟ᱾ ᱟᱫᱚ ᱚᱠᱚᱭ ᱞᱟᱹᱜᱤᱫ ᱮ ᱢᱟᱹᱡᱷᱤᱭᱮᱱᱟ? ᱮᱠᱮᱱ ᱡᱷᱟᱲᱠᱷᱚᱸᱰᱤ ᱦᱚᱲ ᱠᱚ ᱫᱤᱠᱠᱟᱛ ᱠᱚ ᱞᱟᱹᱜᱤᱫ᱾